ᱟᱨ ᱱᱚᱣᱟ ᱠᱚᱱᱥᱮᱯᱴ ᱥᱟᱵ ᱠᱟᱛᱮ ᱜᱮ ᱥᱚᱢᱟᱡᱽ ᱨᱮ ᱵᱟᱨᱭᱟ ᱯᱮᱭᱟ ᱦᱚᱲ ᱠᱚ ᱟᱹᱪᱩᱨᱚᱜᱼᱟ ᱟᱨ ᱱᱚᱣᱟ ᱡᱟᱦᱟᱨ ᱜᱮ ᱠᱚ ᱯᱷᱟᱥᱟᱱ ᱵᱟᱲᱟᱭᱟ᱾ ᱥᱟᱱᱟᱢ ᱠᱚ ᱡᱤᱥᱩ ᱢᱮᱱᱟ, ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱤᱦᱤᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱟᱹᱜᱩ ᱟᱠᱟᱫᱟ, ᱟᱨ ᱚᱱᱟ ᱫᱚ ᱥᱚᱨᱚᱜᱽᱯᱩᱨᱤ᱾ ᱟᱫᱚ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ, ᱪᱮᱫᱟᱜ ᱡᱮ ᱟᱨ ᱵᱟᱝᱠᱷᱟᱡ ᱫᱚ ᱱᱚᱨᱚᱠᱯᱩᱨᱤ ᱵᱟᱭ ᱵᱩᱡᱷᱟᱹᱣᱟ᱾ ᱟᱫᱚ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱮᱦᱚᱵᱚᱜ ᱞᱟᱹᱜᱤᱫ᱾ ᱟᱫᱚ ᱛᱮᱦᱮᱧᱟᱜ ᱵᱷᱤᱰᱤᱭᱳ ᱨᱮ ᱟᱯᱮ ᱡᱚᱲᱟᱣ ᱟᱠᱟᱱ ᱡᱚᱛᱚ ᱜᱮ ᱧᱮᱧᱮᱞᱤᱭᱟᱹ ᱠᱚ, ᱫᱟᱭᱟ ᱠᱟᱛᱮ ᱱᱚᱣᱟ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱱᱚᱣᱟ ᱠᱚᱱᱥᱮᱯᱴ ᱥᱟᱵ ᱠᱟᱛᱮ ᱜᱮ ᱥᱚᱢᱟᱡᱽ ᱨᱮ ᱵᱟᱨᱭᱟ ᱯᱮᱭᱟ ᱦᱚᱲ ᱠᱚ ᱟᱹᱪᱩᱨᱚᱜᱼᱟ ᱟᱨ ᱱᱚᱣᱟ ᱡᱟᱦᱟᱨ ᱜᱮ ᱠᱚ ᱯᱷᱟᱥᱟᱱ ᱵᱟᱲᱟᱭᱟ᱾ ᱱᱚᱣᱟ ᱠᱚᱱᱥᱮᱯᱴ ᱥᱟᱵ ᱠᱟᱛᱮ ᱵᱟᱨᱭᱟ ᱯᱮᱭᱟ ᱦᱚᱲ ᱫᱚ ᱵᱟᱠᱚ ᱟᱹᱪᱩᱨᱚᱜᱼᱟ, ᱯᱩᱨᱟᱹ ᱦᱚᱲ ᱠᱚ ᱟᱹᱪᱩᱨᱚᱜᱼᱟ ᱟᱨ ᱠᱚ ᱵᱷᱟᱥᱚᱱ ᱵᱟᱲᱟᱭᱟ᱾ ᱪᱮᱫᱟᱜ ᱡᱮ ᱚᱞ ᱣᱟᱨᱞᱰ ᱨᱮ ᱧᱮᱞ ᱠᱚᱢ ᱡᱟᱹᱥᱛᱤ ᱠᱟᱭᱛᱮ ᱤᱥᱟᱹᱭ ᱠᱚ ᱡᱟᱹᱥᱛᱤᱭᱟ᱾ ᱪᱮᱫ ᱩᱱᱠᱩ ᱫᱚ ᱵᱟᱨᱭᱟ ᱯᱮᱭᱟ ᱦᱚᱲ ᱢᱮᱛᱟᱣ ᱠᱚ ᱠᱟᱱᱟ ᱥᱮ ᱵᱟᱨᱭᱟ ᱯᱮᱭᱟ ᱜᱮᱠᱚ ᱵᱟᱲᱟᱭᱟ ᱥᱮ ᱪᱮᱫ? ᱟᱢᱟᱜ ᱵᱩᱡᱽ ᱨᱮᱫᱚ ᱮᱠᱮᱱ ᱵᱟᱨᱭᱟ ᱯᱮᱭᱟ ᱦᱚᱲ ᱠᱚ ᱦᱩᱭ ᱫᱟᱲᱮ ᱠᱚᱜᱼᱟ, ᱢᱮᱱᱠᱷᱟᱱ ᱟᱞᱮᱭᱟᱜ ᱵᱩᱡᱽ ᱨᱮᱫᱚ ᱦᱟᱡᱟᱨ ᱠᱮ ᱦᱟᱡᱟᱨ ᱫᱚ ᱪᱮᱫ ᱮᱢ ᱢᱮᱱ ᱠᱮᱭᱟ, ᱢᱤᱞᱤᱭᱚᱱ ᱢᱤᱞᱤᱭᱚᱱ ᱦᱚᱲ ᱢᱮᱱᱟᱜ ᱠᱚᱣᱟ, ᱵᱩᱡᱷᱟᱹᱣ? ᱚᱱᱟ ᱦᱚᱸ ᱯᱩᱨᱟᱹ ᱟᱢ ᱞᱮᱠᱟ ᱞᱮᱵᱲᱮᱡ ᱥᱮ ᱟᱢ ᱞᱮᱠᱟ ᱵᱟᱝ ᱵᱟᱰᱟᱭ ᱫᱚ ᱵᱟᱝ, ᱢᱮᱱᱠᱷᱟᱱ ᱩᱱᱠᱩ ᱯᱩᱨᱟᱹ ᱠᱚ ᱵᱟᱰᱟᱭᱟ, ᱯᱩᱨᱟᱹ᱾ ᱟᱨ ᱟᱢ ᱞᱮᱠᱟ ᱵᱟᱠᱚ ᱵᱷᱟᱥᱚᱱᱟ ᱡᱮ ᱩᱞᱴᱟᱹ ᱯᱟᱞᱴᱟ, ᱢᱮᱱᱠᱷᱟᱱ ᱟᱢ ᱢᱟ ᱮᱦᱚᱵ ᱠᱷᱚᱱ ᱢᱩᱪᱟᱹᱫ ᱦᱟᱹᱵᱤᱡ ᱩᱞᱴᱟᱹ ᱯᱟᱞᱴᱟᱢ ᱵᱷᱟᱥᱚᱱᱮᱫ, ᱟᱨ ᱚᱠᱟᱴᱟᱜ ᱵᱟᱭᱵᱮᱞ ᱨᱮ ᱚᱞ ᱟᱠᱟᱱ ᱵᱤᱨᱩᱫᱷ, ᱚᱱᱟ ᱵᱤᱨᱩᱫᱷ ᱜᱮ ᱟᱢ ᱢᱟᱢ ᱩᱰᱩᱠᱮᱫ᱾ ᱱᱚᱣᱟ ᱫᱚ ᱫᱤᱠᱷᱤ ᱛᱩᱞᱩᱡ ᱢᱮᱛᱟᱜ ᱢᱮ, ᱦᱚᱲ ᱪᱮᱫ ᱞᱮᱠᱟ ᱛᱮᱠᱚ ᱟᱹᱪᱩᱨᱚᱜᱼᱟ ᱥᱮ ᱚᱱᱟ ᱨᱮ ᱪᱮᱫ ᱞᱮᱠᱟᱛᱮ ᱫᱷᱚᱨᱚᱢ ᱨᱮ ᱠᱮᱴᱮᱡ ᱵᱟᱠᱚ ᱛᱟᱦᱮᱱᱟ, ᱚᱱᱟᱢ ᱪᱮᱥᱴᱟᱭᱮᱫ ᱠᱟᱱᱟ᱾ ᱟᱥᱚᱞ ᱢᱮᱱ ᱨᱮᱭᱟᱜ ᱢᱟᱱᱮ ᱫᱚ ᱱᱚᱣᱟ ᱠᱟᱱᱟ ᱡᱮ ᱩᱱᱠᱩ ᱤᱥᱟᱹᱭ ᱠᱚ ᱦᱟᱛᱟᱣ ᱟᱠᱟᱫ ᱥᱮ ᱤᱥᱟᱹᱭ ᱫᱷᱚᱨᱚᱢ ᱠᱚ ᱟᱯᱱᱟᱨ ᱟᱠᱟᱫ, ᱩᱱᱠᱩ ᱡᱮᱢᱚᱱ ᱥᱟᱨᱱᱟ ᱛᱮᱠᱚ ᱦᱤᱡᱩᱜ, ᱱᱚᱜᱼᱚ ᱱᱟ ᱠᱟᱱᱟ ᱟᱥᱚᱞ ᱢᱮᱱ ᱨᱮᱭᱟᱜ ᱩᱫᱽᱫᱮᱥᱥᱚ᱾ ᱟᱢᱟᱜ ᱢᱮᱱ ᱨᱮᱭᱟᱜ ᱴᱚᱯᱤᱠ ᱨᱮᱭᱟᱜ ᱵᱟᱵᱚᱛ ᱨᱮᱭᱟᱜ ᱫᱚᱧ ᱵᱟᱰᱟᱭ ᱫᱟᱲᱮᱭᱟᱜ ᱠᱟᱱ ᱜᱮᱭᱟ᱾ कि ये जो सांस है वो भी ईश्वर ने दिया है। ᱟᱨ ᱱᱚᱣᱟ ᱠᱟᱛᱷᱟ ᱡᱟᱦᱟᱸᱭᱮ ᱢᱮᱛᱟᱭ ᱩᱱ ᱡᱚᱠᱷᱮᱡ ᱛᱷᱚᱲᱟ ᱦᱚᱸ ᱞᱟᱡᱟᱣ ᱥᱚᱨᱚᱢ ᱵᱟᱭ ᱟᱹᱭᱠᱟᱹᱣᱟ᱾ ᱵᱟᱭᱵᱮᱞ ᱵᱟᱰᱟᱭ ᱦᱚᱲ ᱟᱨ ᱥᱮ ᱫᱷᱚᱨᱚᱢ ᱨᱮ ᱠᱮᱴᱮᱡ ᱛᱟᱦᱮᱱ ᱦᱚᱲ ᱟᱨ ᱥᱮ ᱡᱟᱦᱟᱸᱭ ᱜᱮ ᱤᱥᱟᱹᱭ ᱫᱷᱚᱨᱚᱢ ᱠᱚ ᱟᱯᱱᱟᱨ ᱟᱠᱟᱫ, ᱩᱱᱠᱩ ᱫᱚ ᱞᱟᱡᱟᱣ ᱥᱚᱨᱚᱢ ᱛᱮᱫᱚ ᱵᱟᱠᱚ ᱟᱯᱱᱟᱨ ᱟᱠᱟᱫᱟ᱾ ᱪᱮᱫᱟᱜ ᱡᱮ ᱵᱟᱭᱵᱮᱞ ᱨᱮ ᱥᱟᱯᱷᱟ ᱥᱟᱹᱯᱷᱤ ᱚᱞ ᱟᱠᱟᱱᱟ, ᱚᱠᱚᱭ ᱠᱷᱨᱤᱥᱴᱟᱱ ᱫᱷᱚᱨᱚᱢᱮ ᱟᱯᱱᱟᱨ ᱟᱠᱟᱫ, ᱩᱱᱠᱩ ᱫᱚ ᱞᱟᱡᱟᱣ ᱥᱚᱨᱚᱢ ᱛᱮᱫᱚ ᱵᱟᱠᱚ ᱟᱯᱱᱟᱨ ᱟᱠᱟᱫᱟ᱾ ᱟᱢ ᱦᱚᱸ ᱦᱟᱸᱜ ᱚᱱᱟ ᱫᱤᱱ ᱦᱤᱡᱩᱜ ᱠᱟᱱ ᱜᱮᱭᱟ ᱦᱟᱸᱜ, ᱩᱱ ᱦᱤᱞᱳᱜ ᱦᱟᱸᱜ ᱦᱚᱸ ᱟᱢ ᱦᱚᱸ ᱚᱱᱟ ᱞᱟᱡᱟᱣ ᱥᱚᱨᱚᱢ ᱦᱟᱸᱜ ᱮᱢ ᱟᱯᱱᱟᱨᱟ ᱦᱟᱸᱜ, ᱵᱩᱡᱷᱟᱹᱣ᱾ ᱦᱩᱭ ᱫᱟᱲᱮᱭᱟᱜᱼᱟ ᱟᱢ ᱦᱚᱸ ᱯᱟᱥᱮ ᱚᱱᱠᱟᱱᱟᱜ ᱡᱟᱭᱜᱟ ᱨᱮᱢ ᱦᱮᱡ ᱞᱮᱱᱠᱷᱟᱱ ᱯᱟᱥᱮ ᱟᱢ ᱦᱚᱸ ᱛᱷᱟᱨ ᱛᱷᱟᱨᱟᱣ ᱛᱮ ᱯᱮᱱᱴ ᱨᱮᱢ ᱟᱹᱰᱩᱭᱟ᱾ ᱟᱨᱦᱚᱸ ᱦᱟᱸᱜ ᱵᱟᱢ ᱫᱤᱥᱟᱹᱭᱟ ᱱᱚᱣᱟ ᱠᱚᱫᱚ ᱪᱮᱫ ᱦᱩᱭᱩᱜ ᱠᱟᱱᱟ ᱢᱮᱱᱛᱮ᱾ ᱟᱨ ᱟᱢ ᱢᱤᱫᱴᱮᱡ ᱠᱟᱛᱷᱟᱢ ᱨᱚᱲᱮᱫ ᱠᱟᱱ ᱟᱨ ᱚᱱᱟ ᱫᱚ ᱥᱟᱦᱮᱫ ᱨᱮᱭᱟᱜ ᱮᱢ ᱨᱚᱲ ᱦᱚᱪᱚᱭᱮᱫ ᱠᱟᱱ, ᱚᱱᱟ ᱥᱟᱦᱮᱫ ᱫᱚ ᱟᱢ ᱦᱚᱸᱢ ᱧᱟᱢ ᱟᱠᱟᱫᱟ, ᱡᱚᱛᱚ ᱦᱚᱲ ᱜᱮᱵᱚᱱ ᱧᱟᱢ ᱟᱠᱟᱫᱟ᱾ ᱚᱱᱟ ᱥᱟᱦᱮᱫ ᱵᱟᱝᱠᱷᱟᱱ ᱚᱠᱚᱭ ᱦᱚᱸ ᱵᱟᱵᱚᱱ ᱡᱤᱣᱤᱫ ᱠᱚᱜᱼᱟ᱾ ᱦᱩᱫᱤᱥᱚᱜ ᱢᱮ, ᱟᱵᱚᱨᱮᱱ ᱢᱩᱞ ᱵᱟᱵᱟ ᱟᱨ ᱢᱩᱞ ᱜᱚᱜᱚ ᱫᱚᱠᱤᱱ ᱟᱫᱟᱢ ᱟᱨ ᱦᱟᱣᱟ ᱠᱟᱱᱟ᱾ ᱩᱱᱠᱤᱱ ᱫᱚ ᱤᱥᱚᱨ ᱵᱟᱵᱟᱭ ᱵᱮᱱᱟᱣ ᱞᱮᱫ ᱠᱤᱱᱟ ᱟᱨ ᱡᱤᱭᱚᱱ ᱨᱮᱭᱟᱜ ᱥᱟᱦᱮᱫ ᱮ ᱚᱝᱟᱫ ᱠᱤᱱ ᱛᱮ ᱩᱱᱠᱤᱱ ᱫᱚᱠᱤᱱ ᱢᱟᱱᱣᱟᱭᱮᱱᱟ ᱟᱨ ᱩᱱᱠᱤᱱ ᱠᱷᱚᱱ ᱜᱮ ᱟᱵᱚ ᱫᱚᱵᱚᱱ ᱥᱤᱨᱡᱟᱹᱣ ᱟᱠᱟᱱᱟ ᱥᱮᱵᱚᱱ ᱵᱮᱱᱟᱣ ᱦᱚᱪᱚ ᱟᱠᱟᱱᱟ᱾ ᱟᱵᱚ ᱫᱚ ᱢᱟᱲᱟᱝ ᱨᱮᱫᱚ ᱜᱚᱜᱚ ᱵᱟᱵᱟ ᱴᱷᱮᱱ ᱠᱷᱚᱱ ᱫᱚ ᱥᱟᱦᱮᱫ ᱫᱚ ᱵᱟᱵᱚᱱ ᱧᱟᱢ ᱯᱟᱦᱟᱞ ᱟᱠᱟᱫᱟ᱾ ᱢᱟᱲᱟᱝ ᱨᱮᱫᱚ ᱟᱵᱚ ᱫᱚ ᱟᱫᱟᱢ ᱟᱨ ᱦᱟᱣᱟ ᱴᱷᱮᱱ ᱠᱷᱚᱱ, ᱟᱫᱟᱢ ᱟᱨ ᱦᱟᱣᱟ ᱫᱚ ᱤᱥᱚᱨ ᱵᱟᱵᱟ ᱜᱮ ᱮᱢ ᱟᱠᱟᱫ ᱠᱤᱱᱟ ᱥᱟᱦᱮᱫ ᱫᱚ᱾ ᱩᱱᱠᱤᱱ ᱦᱚᱛᱮ ᱛᱮ ᱟᱵᱚ ᱫᱚᱵᱚᱱ ᱧᱟᱢ ᱟᱠᱟᱫᱟ᱾ ᱤᱥᱚᱨ ᱵᱟᱵᱟ ᱵᱟᱝᱠᱷᱟᱱ ᱟᱵᱚ ᱪᱤᱞᱤ ᱦᱚᱸᱵᱚᱱ ᱵᱟᱝ ᱠᱟᱱᱟ᱾ ᱪᱮᱫᱟᱜ ᱡᱮ ᱤᱥᱚᱨ ᱵᱟᱵᱟ ᱜᱮ ᱡᱤᱭᱚᱱ ᱨᱮ ᱥᱟᱦᱮᱫ ᱮ ᱮᱢᱟ ᱵᱚᱱ ᱠᱟᱱᱟ ᱟᱨ ᱟᱵᱚ ᱡᱚᱛᱚ ᱦᱚᱲ ᱜᱮᱵᱚᱱ ᱡᱤᱣᱤᱫ ᱟᱠᱟᱱᱟ, ᱵᱩᱡᱷᱟᱹᱣ? जिसको भी ऐसे गलतफहमी है, वो आ जाओ, हम उसके सामने पेड़ हिला के दिखाएंगे। या पेड़ हिला के दिखाएंगे? अच्छा दिखाओ तो, मैं भी तैयार ही हूँ। ᱟᱢ ᱞᱮᱠᱟᱱ ᱦᱚᱲ ᱱᱚᱝᱠᱟᱱ ᱠᱟᱛᱷᱟ ᱚᱱᱩᱪᱤᱛ ᱜᱮᱭᱟ᱾ ᱟᱢ ᱡᱩᱫᱤ ᱱᱚᱝᱠᱟᱱ ᱠᱟᱛᱷᱟᱢ ᱨᱚᱲ ᱫᱟᱲᱮᱭᱟᱜ ᱠᱟᱱ ᱠᱷᱟᱡ, ᱪᱮᱫ ᱭᱟ, ᱱᱚᱣᱟ ᱫᱚ ᱪᱮᱞᱮᱧᱡᱽ ᱠᱟᱱᱟ ᱥᱮ ᱪᱮᱫ ᱭᱟ, ᱦᱮᱸ? ᱟᱪᱪᱷᱟ, ᱚᱠᱟ ᱞᱮᱠᱟᱱ ᱪᱮᱞᱮᱧᱡᱽ ᱠᱟᱱ ᱛᱟᱢᱟ ᱭᱟ? ᱯᱩᱨᱟᱹ ᱪᱮᱞᱮᱧᱡᱽ ᱥᱮ ᱦᱟᱯ ᱪᱮᱞᱮᱧᱡᱽ ᱥᱮ ᱯᱷᱩᱞ ᱪᱮᱞᱮᱧᱡᱽ? ᱛᱚᱵᱮ ᱟᱢᱟᱜ ᱠᱚᱢᱮᱱᱴ ᱵᱚᱠᱥ ᱨᱮ ᱪᱮᱫᱟᱜ ᱠᱚᱢᱮᱱᱴ ᱫᱚᱢ ᱰᱤᱞᱤᱴ ᱫᱟ? ᱟᱨ ᱱᱚᱰᱮ ᱢᱮᱱᱮᱫ ᱠᱟᱱᱟ पेड़ हिला के दिखाएंगे। अरे झूठी गवाही, ऐसे मत बोलो। ᱱᱚᱝᱠᱟᱱ ᱦᱚᱲ ᱵᱚᱦᱩᱛ ᱥᱟᱨᱟ ᱱᱚᱣᱟ ᱫᱩᱱᱤᱭᱟᱹ ᱨᱮ ᱯᱩᱨᱟᱹ ᱢᱮᱱᱟᱜ ᱠᱚᱣᱟ, ᱢᱮᱱᱠᱷᱟᱱ ᱯᱩᱨᱟᱹ ᱫᱚ ᱵᱟᱝ, ᱢᱤᱫ ᱵᱟᱨ᱾ अरे तू कौन है झूठा देने वाला आदमी? झूठा गवाही देने वाला आदमी कौन है? झूठा गवाही देने वाला आदमी और ये दुनिया में नहीं हो सकता और नहीं होगा, बल्कि तुम आदमी जैसा केवल वही है जो यीशु के मसीह होने का इनकार करता है। और मसीह का विरोधी वही है जो पिता का और पुत्रों का इनकार करता है, वही है। Does he hate me and is talking back? मेरे साथ नफरत करते हैं क्या? How can the tree show it to me? नहीं सकेगा रे भैया, नहीं सकेगा, मालूम? किसी ने आपको लात मार दिया, वो भी ईश्वर की मर्जी से हुआ। नहीं रे, नहीं, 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 ये रॉन्ग मैसेज दे रहा है ना तुमको। ये तो बाइबल में कहीं भी नहीं लिखा है। ᱚᱠᱚᱭ ᱞᱟᱹᱭ ᱢᱮᱛᱮ ᱡᱮ ᱱᱚᱝᱠᱟᱱ ᱠᱟᱛᱷᱟ? सब ईश्वर के मर्जी नहीं हो सकता। ये मैसेज दे रहा है ना, ये सब मैसेज दे रहा है ना, ये सब गलत है। This is the wrong message you are giving. It is all a lie because you are speaking and what is said in the Bible. ये सब झूठा बकवास। ᱡᱟᱦᱟᱸᱭ ᱦᱚᱲ ᱜᱮ ᱫᱟᱞᱮ ᱛᱚᱞᱮᱭᱟ, ᱡᱚᱠᱷᱚᱢᱮᱭᱟ ᱟᱨ ᱥᱮ ᱡᱟᱦᱟᱸ ᱞᱮᱠᱟᱭᱮᱭᱟ, ᱱᱚᱣᱟ ᱫᱚ ᱪᱮᱫ? ᱱᱚᱣᱟ ᱫᱚ ᱤᱥᱚᱨᱟᱜ ᱢᱟᱹᱨᱡᱤ ᱠᱟᱱᱟ ᱥᱮ ᱪᱮᱫ? ᱦᱟᱸ, ᱱᱚᱣᱟ ᱫᱚ ᱤᱥᱚᱨᱟᱜ ᱢᱟᱹᱨᱡᱤ ᱫᱚ ᱵᱟᱝ ᱠᱟᱱᱟ, ᱵᱩᱡᱷᱟᱹᱣ ᱠᱟᱜ ᱢᱮ᱾ ᱱᱚᱝᱠᱟᱱ ᱯᱷᱮᱠ ᱢᱮᱥᱮᱡᱽ ᱫᱚ ᱚᱠᱚᱭ ᱮᱢᱟᱢ ᱠᱟᱱᱟ ᱭᱟ? ᱥᱮ ᱚᱠᱚᱭ ᱴᱷᱮᱱ ᱠᱷᱚᱱ ᱪᱮᱫ ᱮ ᱠᱟᱱᱟ? ᱩᱱᱤᱭᱟᱜ ᱧᱩᱛᱩᱢ ᱞᱟᱹᱭ ᱢᱮᱥᱮ ᱭᱟ, ᱛᱚᱵᱲᱟ ᱩᱱᱤ ᱥᱟᱶᱛᱮᱧ ᱴᱚᱠᱠᱚᱨ ᱧᱚᱜᱟ, ᱴᱚᱠᱠᱚᱨ᱾ ᱟᱨ ᱵᱟᱝᱠᱷᱟᱱ ᱤᱧ ᱥᱟᱶᱛᱮ ᱴᱚᱠᱠᱚᱨᱚᱜ ᱢᱮᱭᱟ᱾ ᱟᱫᱚ ᱪᱮᱫ ᱮᱴᱟᱜ ᱦᱚᱲ ᱥᱟᱶᱛᱮᱢ ᱴᱚᱠᱠᱚᱨᱚᱜ ᱠᱟᱱᱟ? ᱤᱧ ᱥᱟᱶᱛᱮ ᱴᱚᱠᱠᱚᱨᱚᱜ ᱢᱮ, ᱤᱧ ᱥᱟᱶᱛᱮ᱾ ᱤᱧ ᱱᱚᱣᱟ ᱡᱤᱥᱩᱭ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱦᱟᱹᱡᱤᱨ ᱜᱤᱧ ᱛᱟᱦᱮᱱ ᱠᱟᱱᱟ, ᱦᱟᱹᱡᱤᱨ ᱜᱮ ᱥᱚᱵ ᱥᱚᱢᱚᱭ᱾ So it is called, how will the others person understand? Bible ᱮ ᱢᱮᱱᱟ ᱠᱤ ᱤᱧ ᱪᱷᱟᱰᱟ ᱮᱴᱟᱜ ᱤᱥᱚᱨ ᱟᱞᱚ ᱠᱚ ᱛᱟᱦᱮᱱ ᱛᱟᱢ ᱢᱟ᱾ वो कहता है कि मेरे अलावा कोई और ईश्वर तुम्हारा ना हो। ᱪᱮᱫ ᱭᱟ ᱱᱚᱣᱟ ᱢᱮᱥᱮᱡᱽ ᱫᱚ ᱟᱢ ᱫᱚᱢ ᱪᱤᱱᱛᱟᱹᱜ ᱠᱟᱱᱟ? ᱱᱚᱣᱟ ᱢᱮᱥᱮᱡᱽ ᱫᱚ ᱟᱞᱮ ᱞᱮ ᱪᱤᱱᱛᱟᱹᱜᱼᱟ ᱥᱮ? ᱪᱮᱫᱟᱜ ᱡᱮ ᱱᱚᱣᱟ ᱢᱮᱥᱮᱡᱽ ᱫᱚ ᱟᱞᱮᱭᱟᱜ ᱠᱟᱱᱟ᱾ ᱪᱮᱫᱟᱜ ᱡᱮ ᱵᱟᱭᱵᱮᱞ ᱨᱮ ᱢᱮᱱᱮᱫ ᱠᱟᱱᱟ, "ᱤᱧ ᱜᱮ ᱯᱨᱚᱵᱷᱩ ᱟᱢᱨᱮᱱ ᱤᱥᱚᱨ, ᱤᱧ ᱪᱷᱟᱰᱟ ᱮᱴᱟᱜ ᱤᱥᱚᱨ ᱟᱞᱚ ᱠᱚ ᱛᱟᱦᱮᱱ ᱛᱟᱢ ᱢᱟ᱾" ᱱᱚᱣᱟ ᱢᱮᱥᱮᱡᱽ ᱫᱚ ᱟᱞᱮ ᱤᱥᱟᱹᱭ ᱦᱚᱲᱟᱜ ᱢᱮᱥᱮᱡᱽ ᱠᱟᱱᱟ, ᱵᱩᱡᱷᱟᱹᱣ? ᱪᱮᱫᱟᱜ ᱡᱮ ᱟᱞᱮ ᱱᱚᱣᱟ ᱦᱩᱠᱩᱢ ᱵᱟᱞᱮ ᱫᱚᱦᱚ ᱞᱮᱠᱷᱟᱱ ᱟᱞᱮ ᱤᱥᱚᱨ ᱡᱟᱹᱨᱩᱲ ᱦᱚᱲ ᱜᱮ ᱥᱟᱹᱡᱟᱹᱭ ᱞᱮᱭᱟ᱾ ᱱᱚᱣᱟ ᱠᱟᱛᱷᱟ ᱫᱚ ᱟᱢ ᱫᱚ ᱵᱟᱢ ᱢᱮᱛᱟᱢ ᱠᱟᱱᱟ ᱭᱟ, ᱱᱚᱣᱟ ᱠᱟᱛᱷᱟ ᱫᱚ ᱟᱞᱮ ᱞᱮ ᱵᱩᱡᱷᱟᱹᱣᱮᱫ ᱠᱟᱱᱟ, ᱟᱞᱮᱭ ᱢᱮᱛᱟᱣ ᱞᱮ ᱠᱟᱱᱟ ᱤᱥᱚᱨ ᱵᱟᱵᱟ᱾ ᱟᱨ ᱱᱚᱣᱟ ᱢᱮᱥᱮᱡᱽ ᱫᱚ ᱨᱤᱭᱮᱞ ᱢᱮᱥᱮᱡᱽ ᱠᱟᱱᱟ, ᱵᱩᱡᱷᱟᱹᱣ, ᱚᱠᱟᱴᱟᱜ ᱚᱞ ᱟᱠᱟᱱ ᱵᱟᱭᱵᱮᱞ ᱨᱮ᱾ ᱱᱚᱣᱟ ᱢᱮᱥᱮᱡᱽ ᱫᱚ ᱟᱞᱮ ᱤᱥᱟᱹᱭ ᱦᱚᱲᱟᱜ ᱢᱮᱥᱮᱡᱽ ᱠᱟᱱ ᱜᱮᱭᱟ, ᱪᱮᱫᱟᱜ ᱡᱮ ᱟᱞᱮ ᱤᱥᱟᱹᱭ ᱦᱚᱲ ᱠᱚᱫᱚ ᱮᱴᱟᱜ ᱤᱥᱚᱨ ᱫᱚ ᱵᱟᱹᱱᱩᱜ ᱠᱚ ᱛᱟᱞᱮᱭᱟ᱾ ᱪᱮᱫᱟᱜ ᱡᱮ ᱵᱚᱸᱜᱟ, ᱚᱡᱷᱟ ᱜᱩᱨᱩ ᱟᱨ ᱥᱮ ᱮᱴᱟᱜ ᱮᱴᱟᱜ ᱫᱚ ᱟᱞᱮ ᱫᱚ ᱵᱟᱞᱮ ᱞᱟᱜᱟᱣ ᱠᱚᱣᱟ, ᱪᱮᱫᱟᱜ ᱡᱮ ᱟᱞᱮ ᱮᱴᱟᱜ ᱠᱚᱞᱮ ᱞᱟᱜᱟᱣ ᱞᱮᱠᱚ ᱠᱷᱟᱡ ᱟᱞᱮ ᱡᱟᱹᱨᱩᱲ ᱜᱮ ᱤᱥᱚᱨ ᱵᱟᱵᱟᱭ ᱥᱟᱹᱡᱟᱹᱭ ᱞᱮᱭᱟ᱾ ᱚᱱᱟ ᱤᱭᱟᱹ ᱛᱮᱜᱮ ᱟᱞᱮ ᱫᱚ ᱱᱚᱣᱟ ᱠᱚᱫᱚ ᱢᱟᱱᱟ ᱜᱮ ᱛᱟᱞᱮᱭᱟ, ᱟᱨ ᱟᱞᱮ ᱫᱚ ᱮᱴᱟᱜ ᱤᱥᱚᱨ ᱵᱟᱞᱮ ᱯᱟᱱᱛᱮ ᱠᱚ ᱜᱮᱭᱟ, ᱟᱨ ᱵᱟᱞᱮ ᱯᱟᱱᱛᱮ ᱠᱚ ᱜᱮᱭᱟ᱾ ᱟᱨ ᱟᱢ ᱫᱚ ᱪᱮᱫ ᱪᱤᱠᱟᱹᱜ ᱠᱟᱱ ᱛᱟᱢᱟ ᱭᱟ, ᱦᱟᱸ? ᱱᱚᱣᱟ ᱵᱟᱵᱚᱛ ᱨᱮ ᱞᱮᱠᱪᱟᱨ ᱮᱢᱚᱜ ᱫᱚ, ᱥᱟᱞᱟ ᱥᱚᱭᱛᱟᱱ ᱠᱟᱹᱦᱤ ᱠᱟᱨ᱾ ᱟᱯᱮ ᱞᱮᱠᱟᱱ ᱵᱮᱵᱩᱡᱽ ᱢᱟᱱᱣᱟ ᱠᱷᱟᱹᱛᱤᱨ ᱛᱮᱜᱮ ᱵᱟᱠᱚ ᱵᱩᱡᱷᱟᱹᱜ ᱠᱟᱱ ᱠᱷᱟᱠᱷᱱᱟᱜ ᱛᱮᱫᱚ ᱠᱚ ᱯᱟᱜᱚᱞ ᱟᱠᱟᱱᱟ, ᱯᱟᱜᱚᱞ, ᱯᱟᱜᱚᱞ᱾ ᱟᱨ ᱩᱱᱠᱩ ᱦᱚᱲ ᱜᱮ ᱢᱮᱰᱤᱠᱮᱞ, ᱢᱮᱛᱟᱜ ᱢᱮ, ᱢᱮᱱᱴᱟᱞ ᱦᱚᱥᱯᱤᱴᱟᱞ ᱨᱮᱠᱚ ᱮᱰᱢᱤᱥᱚᱱ ᱠᱟᱜ ᱠᱚᱣᱟ, ᱵᱩᱡᱷᱟᱹᱣ᱾ ᱟᱢ ᱫᱚ ᱟᱹᱰᱤ ᱤᱸᱫᱤᱫᱚᱜ ᱦᱚᱲ ᱠᱟᱱ ᱜᱮᱭᱟᱢ ᱭᱟ, ᱪᱮᱫᱟᱜ ᱡᱮ ᱟᱢ ᱫᱚ ᱯᱟᱥᱮᱡ ᱟᱢ ᱜᱚᱜᱚ ᱟᱢ ᱵᱟᱵᱟ ᱛᱟᱹᱠᱤᱱ ᱠᱤᱱ ᱞᱟᱹᱭ ᱥᱤᱠᱷᱟᱹᱣ ᱠᱟᱜ ᱢᱮ, ᱤᱸᱫᱤᱫᱚᱜ ᱢᱮ ᱵᱟᱹᱵᱩ, ᱦᱮᱸ, ᱟᱢ ᱵᱟᱹᱦᱩ ᱥᱟᱶᱛᱮ ᱤᱸᱫᱤᱫᱚᱜ ᱢᱮ, ᱦᱟᱹᱱᱤ ᱛᱩᱞᱩᱡ, ᱱᱩᱭ ᱛᱩᱞᱩᱡ, ᱦᱟᱹᱱᱤ ᱥᱟᱶ, ᱱᱩᱭ ᱥᱟᱶᱛᱮ ᱤᱸᱫᱤᱫᱚᱜ ᱢᱮ, ᱦᱮᱸ᱾ ᱟᱢ ᱜᱚᱜᱚ ᱟᱢ ᱵᱟᱵᱟ ᱱᱚᱣᱟ ᱥᱤᱠᱷᱟᱹᱣ ᱠᱤᱱ ᱮᱢ ᱠᱟᱜ ᱢᱮᱭᱟ, ᱤᱸᱫᱤᱫᱚᱜ ᱢᱮ᱾ ᱚᱱᱟ ᱤᱭᱟᱹᱛᱮ ᱟᱞᱮ ᱤᱥᱟᱹᱭ ᱦᱚᱲᱟᱜ ᱵᱟᱵᱚᱛ ᱨᱮᱢ ᱤᱸᱫᱤᱫᱚᱜ ᱠᱟᱱᱟ᱾ ᱟᱞᱮ ᱡᱟᱦᱟᱱᱟᱜ ᱜᱮ ᱪᱤᱠᱟᱹᱜ ᱠᱟᱱ ᱛᱟᱞᱮᱭᱟ ᱟᱨ ᱵᱟᱝ ᱪᱤᱠᱟᱹᱜ ᱠᱟᱱ ᱛᱟᱞᱮᱭᱟ, ᱟᱨ ᱟᱢ ᱫᱚ ᱪᱮᱫ ᱭᱟ ᱟᱞᱮ ᱠᱚ ᱛᱟᱞᱟᱨᱮ ᱞᱟᱹᱭ ᱥᱤᱠᱷᱟᱹᱣᱤᱡ ᱫᱚ, ᱦᱮᱸ? ᱟᱨᱮ ᱟᱢ ᱞᱮᱠᱟᱱ ᱤᱸᱫᱤᱫᱚᱜ ᱦᱚᱲ ᱜᱮ ᱵᱟᱹᱱᱩᱜ ᱠᱚᱣᱟ, ᱵᱩᱡᱷᱟᱹᱣ ᱠᱟᱜ ᱢᱮ᱾ ᱱᱤᱭᱟᱹ ᱠᱚ ᱛᱟᱞᱟᱨᱮ ᱟᱢ ᱪᱮᱫ ᱦᱚᱸ ᱵᱟᱢ ᱵᱟᱰᱟᱭᱟ ᱟᱨ ᱩᱞᱴᱟᱹ ᱯᱟᱞᱴᱟᱢ ᱨᱚᱲᱮᱫ ᱠᱟᱱᱟ᱾ ᱟᱨᱮ ᱱᱤᱭᱟᱹ ᱠᱚ ᱛᱟᱞᱟᱨᱮ ᱵᱟᱰᱟᱭ ᱡᱚᱝ ᱞᱟᱹᱜᱤᱫ ᱠᱩᱨᱩᱢᱩᱴᱩᱭ ᱢᱮ, ᱟᱫᱚ ᱦᱟᱸᱜ ᱮᱢ ᱨᱚᱲᱟ᱾ ᱟᱫᱚ ᱱᱤᱭᱟᱹ ᱠᱚ ᱛᱟᱞᱟᱨᱮ ᱡᱩᱫᱤ ᱵᱟᱰᱟᱭ ᱡᱚᱝ ᱥᱟᱱᱟᱭᱮᱫ ᱢᱮ ᱠᱷᱟᱡ, ᱛᱚᱵᱮ ᱵᱟᱭᱵᱮᱞ ᱨᱮ ᱧᱮᱞ ᱢᱮ, ᱭᱮᱥᱟᱭᱟ 45:5 ᱨᱮ ᱪᱮᱫ ᱮ ᱢᱮᱱᱮᱫ ᱠᱟᱱᱟ? मेरे अलावा कोई सच्चा ईश्वर नहीं है, मैं ही हूँ जिसने तुम्हें इस काम के लिए हथियार बंद किया है, हालांकि तुम मुझे जानते तक नहीं हो। ᱛᱚ ᱟᱸᱡᱚᱢ ᱠᱮᱫᱟ ᱵᱟᱝ? ᱚᱱᱟ ᱠᱷᱟᱹᱛᱤᱨ ᱛᱮᱜᱮ ᱟᱞᱮ ᱫᱚ ᱮᱴᱟᱜ ᱤᱥᱚᱨ ᱫᱚ ᱵᱟᱞᱮ ᱯᱟᱱᱛᱮᱭᱮᱫ ᱠᱚᱣᱟ ᱟᱨ ᱵᱟᱹᱱᱩᱜ ᱠᱚ ᱛᱟᱞᱮ ᱜᱮᱭᱟ᱾ ᱪᱮᱫᱟᱜ ᱡᱮ ᱟᱞᱮ ᱡᱩᱫᱤ ᱮᱴᱟᱜ ᱤᱥᱚᱨ ᱞᱮ ᱯᱟᱱᱛᱮ ᱠᱚᱣᱟ, ᱛᱚᱵᱮ ᱤᱥᱚᱨ ᱵᱟᱵᱟ ᱫᱚ ᱡᱟᱹᱨᱩᱲ ᱜᱮ ᱟᱞᱮ ᱥᱟᱹᱡᱟᱹᱭ ᱞᱮ ᱜᱮᱭᱟ᱾ ᱟᱨ ᱚᱱᱟ ᱥᱟᱹᱡᱟᱹᱭ ᱠᱷᱚᱱ ᱫᱚ ᱚᱠᱚᱭ ᱦᱚᱸ ᱵᱟᱠᱚ ᱯᱟᱹᱪᱟᱹᱜᱼᱟ ᱟᱨ ᱥᱮ ᱵᱟᱠᱚ ᱵᱟᱧᱪᱟᱜᱼᱟ᱾ ᱚᱱᱟ ᱫᱚ ᱞᱟᱥ ᱵᱤᱪᱟᱹᱨ ᱠᱟᱱᱟ, ᱞᱟᱥ ᱵᱤᱪᱟᱹᱨ᱾ ᱟᱢ, ᱤᱧ ᱟᱨ ᱡᱚᱛᱚ ᱦᱚᱲ ᱜᱮ ᱚᱱᱟ ᱵᱤᱪᱟᱹᱨ ᱠᱷᱚᱱ ᱫᱚ ᱵᱟᱵᱚᱱ ᱵᱟᱧᱪᱟᱣᱜᱼᱟ᱾